ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱢᱟ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱦᱚᱸ ᱡᱟᱦᱟᱸ ᱞᱮᱠᱟ ᱜᱮ ᱥᱟᱶᱨᱮ ᱢᱮᱱᱟᱭᱟ ᱞᱚᱵᱟ ᱵᱩᱨᱩ ᱜᱚᱢᱠᱮ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ, ᱡᱚᱦᱟᱨ᱾ ᱛᱮᱦᱮᱧ ᱫᱚᱞᱟᱝ ᱨᱚᱯᱚᱲᱟ ᱱᱚᱜᱼᱚᱭ ᱟᱵᱚ ᱵᱟᱦᱟ ᱥᱟᱞᱮ, ᱱᱚᱣᱟ ᱢᱤᱫᱴᱟᱝ ᱤᱭᱟᱹ ᱢᱮᱱᱟᱜᱼᱟ, ᱱᱚᱣᱟ ᱰᱚᱞ ᱢᱤᱫᱴᱟᱝ ᱥᱮ ᱦᱳᱞᱤ, ᱚᱱᱟ ᱢᱟᱲᱟᱝ ᱥᱮ ᱛᱟᱭᱚᱢ ᱱᱚᱜᱼᱚ ᱱᱚᱝᱠᱟ ᱢᱤᱫᱴᱟᱝ ᱨᱟᱯᱟᱪᱟᱜ ᱢᱮᱱᱟᱜ ᱜᱮᱭᱟ᱾ ᱟᱫᱚ ᱱᱚᱜᱼᱚ ᱱᱚᱣᱟ ᱵᱟᱠᱷᱨᱟ ᱛᱮᱦᱮᱧ ᱫᱚ ᱠᱟᱹᱴᱤᱡ ᱞᱟᱝ ᱛᱷᱩᱛᱤᱭᱟ ᱡᱮ ᱟᱵᱚᱱᱟᱜ ᱵᱟᱦᱟ ᱥᱟᱞᱮ ᱫᱚ ᱥᱮ ᱵᱟᱦᱟ ᱫᱚ ᱰᱚᱞ ᱢᱟᱲᱟᱝ ᱥᱮ ᱛᱟᱭᱚᱢ ᱦᱩᱭᱩᱜ ᱫᱚᱨᱠᱟᱨᱚᱜ ᱠᱟᱱᱟ, ᱚᱱᱟ ᱵᱟᱠᱷᱨᱟ ᱛᱮᱦᱮᱧ ᱫᱚ ᱟᱞᱟᱝ ᱠᱟᱹᱴᱤᱡ᱾ ᱟᱫᱚ ᱚᱱᱟ ᱨᱮᱱᱟᱜ ᱩᱛᱛᱚᱨ ᱫᱚ ᱦᱩᱭᱩᱜ ᱠᱟᱱᱟ ᱡᱮ ᱰᱚᱞ ᱞᱟᱦᱟ ᱜᱮ ᱩᱛᱛᱚᱨ ᱫᱚ, ᱠᱤᱱᱛᱩ ᱚᱱᱟ ᱩᱛᱛᱚᱨ ᱢᱤᱫ ᱠᱟᱛᱷᱟ ᱛᱮ ᱞᱟᱹᱭ ᱞᱮᱠᱷᱟᱱ ᱛᱚ ᱵᱟᱝ ᱵᱩᱡᱷᱟᱹᱜᱼᱟ᱾ ᱦᱳᱭ᱾ ᱚᱱᱟ ᱨᱮᱱᱟᱜ ᱮᱛᱚᱢ ᱠᱚᱸᱭᱮ ᱛᱟᱭᱚᱢ ᱢᱟᱲᱟᱝ ᱟᱢᱫᱟ ᱠᱟᱛᱷᱟ ᱞᱟᱹᱭ ᱦᱩᱭᱩᱜᱼᱟ, ᱛᱚᱵᱮᱱᱟ ᱚᱱᱟ ᱢᱟᱡᱽ ᱛᱮᱫ ᱵᱩᱡᱷᱟᱹᱣ ᱧᱟᱢᱚᱜᱼᱟ᱾ ᱵᱩᱡᱷᱟᱹᱜᱼᱟ, ᱦᱳᱭ᱾ ᱟᱫᱚ ᱯᱳᱭᱞᱳ ᱠᱟᱛᱷᱟ ᱫᱚ ᱦᱩᱭᱩᱜ ᱠᱟᱱᱟ, ᱟᱵᱚᱣᱟᱜ ᱱᱚᱣᱟ ᱥᱮᱨᱢᱟ ᱟᱹᱪᱩᱨᱚᱜ ᱛᱮ 12 ᱪᱟᱸᱫᱳᱭ ᱯᱩᱨᱟᱹᱜᱼᱟ᱾ ᱢᱟᱱᱮ 12 ᱜᱚᱴᱟᱝ ᱪᱟᱸᱫᱳ ᱢᱮᱱᱟᱜᱼᱟ, 12ᱴᱤ ᱪᱟᱸᱫᱳ᱾ ᱦᱳᱭ᱾ ᱵᱟᱝᱞᱟ ᱛᱮ ᱞᱮᱠᱷᱟᱱ 12ᱴᱤ ᱪᱟᱸᱫᱳ᱾ ᱟᱫᱚ ᱢᱤᱫᱴᱟᱝ ᱪᱟᱸᱫᱳ ᱫᱚ ᱱᱟᱦᱟᱜ 30 ᱢᱟᱦᱟ᱾ ᱟᱫᱚ 30 ᱢᱟᱦᱟ ᱨᱮ ᱪᱟᱸᱫᱳ ᱫᱚ ᱢᱤᱫ ᱫᱷᱟᱣ ᱫᱚᱭ ᱟᱢᱵᱟᱥᱚᱜ ᱠᱟᱱᱟ ᱟᱨ ᱢᱤᱫ ᱫᱷᱟᱣ ᱫᱚᱭ ᱠᱩᱱᱟᱹᱢᱤᱜ ᱠᱟᱱᱟ᱾ ᱛᱟᱦᱞᱮ ᱚᱠᱟᱴᱟᱜ ᱫᱚ ᱢᱤᱫ ᱪᱟᱸᱫᱳ ᱵᱚᱱ ᱞᱟᱹᱭᱟ? ᱢᱤᱫ ᱪᱟᱸᱫᱳ ᱫᱚᱵᱚᱱ ᱞᱟᱹᱭᱟ ᱡᱚᱠᱷᱚᱱᱮ ᱟᱢᱵᱟᱵᱟᱹᱥᱭᱟᱹᱭᱮᱱᱟ, ᱟᱢᱵᱟᱥ, ᱚᱱᱟ ᱫᱚ ᱢᱤᱫᱴᱮᱱ ᱪᱟᱸᱫᱳ ᱫᱚᱭ ᱜᱚᱡ ᱮᱱᱟ, ᱪᱟᱵᱟᱭᱮᱱᱟᱭ᱾ ᱟᱪᱪᱷᱟ᱾ ᱛᱟᱦᱞᱮ ᱟᱢᱵᱟᱵᱟᱹᱥᱭᱟᱹ ᱠᱟᱛᱮ ᱡᱚᱠᱷᱚᱱ ᱢᱩᱞᱩᱜᱚᱜᱼᱟᱭ ᱱᱟᱣᱟᱱᱤᱡ ᱪᱟᱸᱫᱳ, ᱚᱸᱰᱮ ᱠᱷᱚᱱ ᱟᱵᱚ ᱪᱟᱸᱫᱳ ᱵᱚᱱ ᱞᱮᱠᱷᱟᱭᱟ᱾ ᱟᱪᱪᱷᱟ, ᱟᱪᱪᱷᱟ᱾ ᱛᱟᱦᱞᱮ ᱪᱟᱸᱫᱳᱭ ᱢᱩᱞᱩᱜ ᱮᱱᱟ, ᱢᱤᱫ ᱟᱢᱤ, ᱵᱟᱨ ᱟᱢᱤ, ᱩᱱ ᱫᱚ ᱠᱩᱱᱟᱹᱢᱤ ᱫᱷᱟᱹᱨᱤᱡ ᱛᱚ 15 ᱢᱟᱦᱟ᱾ ᱛᱟᱦᱞᱮ 15 ᱫᱤᱱ ᱫᱚ ᱪᱟᱸᱫᱳᱭ ᱦᱟᱨᱟᱜ ᱠᱟᱱᱟ᱾ ᱦᱟᱨᱟᱜ ᱠᱟᱱᱟ᱾ ᱟᱫᱚ 15 ᱫᱤᱱ ᱨᱮ ᱯᱩᱨᱱᱤᱢᱟᱭᱮᱱᱟᱭ, ᱟᱫᱚ ᱵᱟᱹᱭ ᱵᱟᱹᱭᱛᱮ ᱠᱮᱪᱟᱜᱚᱜᱼᱟ, ᱠᱮᱪᱟᱜ ᱠᱮᱪᱟᱜ ᱛᱮ 15 ᱫᱤᱱ ᱫᱚ ᱪᱟᱵᱟ ᱩᱛᱟᱹᱨᱚᱜᱼᱟ᱾ ᱚᱱᱟ ᱦᱩᱭᱩᱜ ᱠᱟᱱᱟ ᱢᱤᱫᱴᱮᱱ ᱪᱟᱸᱫᱳ᱾ ᱛᱟᱦᱞᱮ ᱱᱚᱜᱼᱚ ᱱᱚᱣᱟ ᱪᱟᱸᱫᱳᱣᱟᱜ ᱫᱟᱲᱮ ᱛᱮᱜᱮ ᱫᱚᱨᱭᱟ ᱨᱮ ᱵᱟᱝᱢᱟ ᱡᱳᱣᱟᱨ ᱵᱷᱟᱴᱟ ᱠᱚ ᱦᱩᱭᱩᱜ ᱠᱟᱱᱟ ᱥᱮ ᱪᱮᱫ ᱠᱚ ᱦᱩᱭᱩᱜ ᱠᱟᱱᱟ᱾ ᱟᱫᱚ ᱱᱤᱥᱪᱚᱭ ᱱᱤᱭᱟᱹ ᱟᱠᱚᱨᱥᱚᱱ ᱥᱚᱠᱛᱤ ᱫᱚ ᱢᱤᱫᱴᱟᱝ ᱫᱚ ᱢᱮᱱᱟᱜ ᱫᱚ ᱢᱮᱱᱟᱜᱼᱟ᱾ ᱟᱫᱚ ᱚᱱᱟ ᱠᱚᱫᱚ ᱱᱟᱦᱟᱜ ᱟᱵᱚ ᱫᱚ ᱵᱟᱵᱚᱱ ᱵᱟᱰᱟᱭᱟ, ᱵᱟᱵᱚᱱ ᱵᱤᱪᱟᱹᱨ ᱟᱠᱟᱫᱟ᱾ ᱛᱚᱵᱮ ᱦᱟᱯᱲᱟᱢ ᱠᱚᱣᱟᱜ ᱡᱟᱦᱟᱸ ᱨᱚᱲ ᱟᱨ ᱡᱟᱦᱟᱸ ᱟᱹᱨᱤᱪᱟᱹᱞᱤ ᱠᱚ ᱫᱚᱦᱚ ᱦᱚᱴᱚ ᱟᱠᱟᱫᱟ, ᱚᱱᱟ ᱫᱚ ᱱᱚᱝᱠᱟᱱ ᱠᱟᱱᱟ ᱡᱮ ᱦᱟᱨᱟᱜ ᱠᱟᱱᱟ ᱡᱚᱠᱷᱚᱱ ᱪᱟᱸᱫᱳ, ᱩᱱ ᱫᱚ ᱥᱟᱹᱜᱩᱱ ᱢᱟᱦᱟ ᱠᱟᱱᱟ, ᱟᱨ ᱪᱟᱸᱫᱳ ᱡᱚᱠᱷᱚᱱᱮ ᱠᱮᱪᱟᱜᱚᱜ ᱠᱟᱱᱟ, ᱩᱱ ᱫᱚ ᱚᱥᱟᱹᱜᱩᱱ ᱢᱟᱦᱟ ᱠᱟᱱᱟ᱾ ᱠᱟᱨᱚᱱ ᱢᱟ ᱠᱮᱪᱟᱜᱚᱜ ᱠᱟᱱᱟᱭ ᱥᱮ, ᱦᱳᱭ᱾ ᱚᱴᱳᱢᱮᱴᱤᱠ ᱵᱩᱡᱷᱟᱹᱜ ᱠᱟᱱᱟ᱾ ᱢᱟᱱᱮ ᱥᱮᱛᱟᱜ ᱠᱷᱚᱱ ᱛᱤᱠᱤᱱ ᱫᱷᱟᱹᱨᱤᱡ ᱡᱮᱢᱚᱱ, ᱟᱨ ᱛᱤᱠᱤᱱ ᱠᱷᱚᱱ ᱛᱟᱨᱟᱥᱤᱧ ᱪᱮᱫ ᱞᱮᱠᱟ, ᱱᱚᱝᱠᱟ ᱢᱤᱫᱴᱟᱝ ᱵᱩᱡᱷᱟᱹᱜ ᱠᱟᱱᱟ᱾ ᱦᱳᱭ᱾ ᱱᱚᱛᱮ ᱫᱚ ᱠᱩᱱᱟᱹᱢᱤ ᱫᱷᱟᱹᱨᱤᱡ ᱫᱚᱭ ᱦᱟᱨᱟᱜ ᱠᱟᱱᱟ, ᱟᱨ ᱠᱩᱱᱟᱹᱢᱤ ᱠᱷᱚᱱ ᱟᱢᱵᱟᱥᱤᱭᱟᱹ ᱫᱷᱟᱹᱨᱤᱡ ᱫᱚ ᱠᱮᱪᱟᱣᱚᱜ ᱠᱟᱱᱟ᱾ ᱟᱫᱚ ᱚᱱᱟᱜᱮ ᱵᱟᱝᱞᱟ ᱛᱮᱠᱚ ᱞᱟᱹᱭᱟ ᱥᱩᱠᱞᱚ ᱯᱚᱠᱠᱷᱚ ᱟᱨ ᱠᱨᱤᱥᱱᱚ ᱯᱚᱠᱠᱷᱚ᱾ ᱛᱟᱦᱞᱮ ᱪᱮᱫ ᱪᱚ ᱦᱟᱸᱜ ᱚᱱᱟ ᱦᱟᱨᱟᱜ ᱪᱟᱸᱫᱳ ᱨᱮᱫᱚ ᱠᱚ ᱧᱮᱞ ᱧᱟᱢ ᱟᱠᱟᱫ ᱢᱟᱹᱱᱢᱤ ᱥᱮ ᱟᱵᱚᱨᱮᱱ ᱦᱟᱯᱲᱟᱢ ᱠᱚ, ᱚᱱᱟ ᱛᱮᱠᱚ ᱢᱮᱱ ᱟᱠᱟᱫᱟ ᱡᱮ ᱯᱮᱲᱟ ᱠᱚ ᱡᱚᱠᱷᱚᱱ ᱠᱚ ᱪᱟᱞᱟᱜᱼᱟ ᱱᱟᱣᱟ ᱯᱮᱲᱟ ᱦᱤᱨᱤ, ᱞᱟᱹᱭᱟ ᱠᱚ, "ᱦᱟᱯᱮ, ᱪᱟᱸᱫᱳ ᱵᱟᱭ ᱢᱩᱞᱩᱜ ᱠᱷᱟᱱ ᱪᱤᱠᱟᱹᱛᱮᱢ ᱪᱟᱞᱟᱜᱼᱟ?" ᱛᱟᱦᱞᱮ ᱪᱟᱸᱫᱳ ᱠᱚ ᱢᱩᱞᱩᱜ ᱦᱚᱪᱚᱭᱟ, ᱚᱱᱟ ᱱᱟᱣᱟ ᱪᱟᱸᱫᱳ ᱨᱮᱠᱚ ᱪᱟᱞᱟᱜᱼᱟ᱾ ᱢᱩᱨᱟᱹᱭ ᱦᱳᱲᱳ ᱠᱚ ᱵᱚᱜᱚᱡᱟ ᱞᱚᱦᱚᱫ ᱛᱤᱠᱤ ᱞᱟᱹᱜᱤᱫ, ᱢᱮᱱᱟ ᱠᱚ, "ᱦᱟᱯᱮ, ᱟᱨ ᱵᱟᱨᱥᱤᱧ ᱜᱟᱱ ᱟᱢᱵᱟᱵᱟᱹᱥᱭᱟᱹ ᱥᱩᱨ ᱟᱠᱟᱱᱟ, ᱟᱢᱵᱟᱵᱟᱹᱥᱭᱟᱹ ᱯᱟᱨᱚᱢ ᱦᱚᱪᱚ ᱯᱮ, ᱪᱟᱸᱫᱳᱭ ᱢᱩᱞᱩᱜ ᱦᱚᱪᱚᱣᱟᱱ᱾" ᱪᱟᱸᱫᱳᱭ ᱢᱩᱞᱩᱜ ᱞᱮᱱᱠᱷᱟᱱ ᱛᱚᱵᱮᱭᱮᱱᱟ ᱢᱩᱨᱟᱹᱭ ᱦᱳᱲᱳ ᱠᱚ ᱵᱚᱜᱚᱡ ᱛᱟᱦᱮᱸᱫ᱾ ᱪᱟᱸᱫᱳᱭ ᱢᱩᱞᱩᱜᱚᱜᱼᱟ, ᱛᱚᱵᱮᱭᱮᱱᱟ ᱱᱟᱣᱟ ᱯᱮᱲᱟ ᱦᱤᱨᱤ ᱠᱚ ᱪᱟᱞᱟᱜᱼᱟ, ᱢᱟᱱᱮ ᱵᱟᱹᱦᱩ ᱡᱟᱶᱟᱭ ᱧᱮᱞ᱾ ᱥᱟᱹᱜᱩᱱ ᱠᱟᱹᱢᱤ ᱫᱚ ᱦᱩᱭᱩᱜ ᱠᱟᱱᱟ ᱚᱱᱮ ᱚᱱᱟ ᱠᱚ᱾ ᱡᱟᱦᱟᱸ ᱡᱩᱫᱤ ᱵᱩᱱᱤᱭᱟᱹᱫ ᱮ ᱛᱟᱲᱟᱣ ᱞᱟᱹᱜᱤᱫ, ᱦᱟᱯᱮ, ᱪᱟᱸᱫᱳ ᱵᱟᱭ ᱢᱩᱞᱩᱜ ᱞᱮᱱᱠᱷᱟᱱ ᱪᱤᱠᱟᱹᱛᱮᱢ ᱵᱩᱱᱤᱭᱟᱹᱫ ᱮᱢ ᱛᱟᱲᱟᱣᱟ? ᱡᱮ ᱠᱳᱱᱳ ᱥᱩᱵᱷᱚ ᱠᱟᱹᱢᱤ ᱠᱚ ᱟᱨᱟᱢᱵᱚᱭᱟ ᱟᱢᱵᱟᱵᱟᱹᱥᱭᱟᱹ ᱯᱚᱨᱮ ᱪᱟᱸᱫᱳᱭ ᱢᱩᱞᱩᱜ ᱞᱮᱱᱠᱷᱟᱱ ᱛᱚᱵᱮᱭᱮᱱᱟ᱾ ᱛᱟᱦᱞᱮ ᱚᱱᱠᱟ ᱞᱮᱠᱟᱛᱮ ᱟᱵᱚᱣᱟᱜ ᱡᱚᱛᱚ ᱵᱚᱸᱜᱟ ᱵᱩᱨᱩ ᱜᱮ ᱚᱱᱟ ᱥᱩᱠᱞᱚ ᱯᱚᱠᱠᱷᱚ ᱨᱮ ᱦᱩᱭᱩᱜᱼᱟ᱾ ᱡᱚᱛᱚ ᱵᱚᱸᱜᱟ ᱵᱩᱨᱩ ᱜᱮ᱾ ᱡᱮᱢᱚᱱ ᱵᱤᱥᱮᱥ ᱠᱟᱭᱛᱮ ᱠᱟᱨᱟᱢ ᱟᱨ ᱡᱚᱢᱥᱤᱢ, ᱯᱩᱨᱱᱤᱢᱟ ᱠᱷᱚᱱ ᱢᱤᱫ ᱫᱤᱱ ᱛᱟᱭᱚᱢ ᱦᱚᱪᱚᱭᱮᱢ ᱠᱟᱨᱟᱢ ᱵᱟᱠᱚ ᱨᱮᱵᱮᱱᱟ ᱚᱠᱚᱭ ᱦᱚᱸ᱾ ᱚᱱᱟ ᱫᱚ ᱵᱟᱝ ᱜᱟᱱᱚᱜ ᱛᱟᱞᱮᱭᱟ᱾ ᱮᱠᱫᱚᱢ ᱯᱩᱨᱱᱤᱢᱟ, ᱢᱟᱱᱮ ᱯᱷᱩᱞ ᱢᱩᱱ᱾ ᱯᱷᱩᱞ ᱢᱩᱱ, ᱦᱳᱭ᱾ ᱯᱩᱨᱱᱤᱢᱟ ᱨᱮᱜᱮ ᱟᱞᱮ ᱫᱚ ᱠᱟᱨᱟᱢ ᱫᱚᱨᱠᱟᱨ ᱛᱟᱞᱮ᱾ ᱡᱚᱢᱥᱤᱢ ᱦᱚᱸᱠᱚ ᱞᱟᱹᱭᱟ ᱟᱞᱮ ᱫᱚ ᱵᱟᱹᱭᱥᱟᱹᱠᱷ ᱠᱩᱱᱟᱹᱢᱤ ᱥᱮ ᱯᱷᱟᱹᱜᱩᱱ ᱠᱩᱱᱟᱹᱢᱤ ᱨᱮᱜᱮ ᱡᱚᱢᱥᱤᱢ ᱫᱚᱨᱠᱟᱨ ᱛᱟᱞᱮ᱾ ᱛᱟᱦᱞᱮ ᱱᱚᱣᱟ ᱫᱚᱠᱚ ᱵᱟᱲᱟᱭᱟ ᱡᱮ ᱪᱟᱸᱫᱳ ᱢᱩᱞᱩᱜ ᱠᱟᱛᱮ ᱡᱟᱦᱟᱸᱭ ᱯᱩᱨᱟᱹᱜ ᱠᱟᱱᱟ, ᱩᱱᱜᱮ ᱡᱚᱛᱚ ᱠᱷᱚᱱ ᱥᱟᱹᱜᱩᱱ ᱫᱤᱱ ᱫᱚ ᱠᱟᱱᱟ᱾ ᱯᱩᱨᱱᱤᱢᱟ ᱯᱚᱨᱮ ᱫᱚ ᱵᱚᱸᱜᱟ ᱵᱩᱨᱩ ᱵᱟᱠᱚ ᱨᱮᱵᱮᱱᱟ᱾ ᱟᱪᱪᱷᱟ᱾ ᱢᱮᱱᱠᱷᱟᱱ ᱪᱮᱫ ᱞᱮᱠᱟ ᱠᱟᱨᱚᱱ ᱛᱮ ᱪᱚ ᱚᱱᱟ ᱵᱟᱦᱟ ᱨᱮ ᱛᱮᱫ ᱜᱮ ᱵᱟ ᱠᱤᱪᱷᱩ ᱡᱟᱭᱜᱟ ᱨᱮ ᱟᱵᱚ ᱵᱚᱱ ᱵᱤᱪᱟᱹᱨ ᱮᱫᱟ ᱡᱮ ᱰᱚᱞ ᱵᱟᱝ ᱯᱟᱨᱚᱢ ᱠᱷᱟᱱ ᱵᱟᱦᱟ ᱜᱮ ᱵᱟᱝ ᱜᱟᱱᱚᱜᱼᱟ᱾ ᱟᱨ ᱵᱟᱹᱠᱤ ᱮᱴᱟᱜ ᱠᱚᱫᱚ ᱠᱤᱱᱛᱩ ᱚᱱᱟ ᱯᱩᱨᱱᱤᱢᱟ ᱜᱮᱵᱚᱱ ᱠᱚᱭᱚᱜ ᱮᱫᱟ᱾ ᱦᱳᱭ᱾ ᱟᱨ ᱵᱟᱦᱟ ᱫᱚᱵᱚᱱ ᱞᱟᱹᱭᱫᱟ ᱤᱭᱟᱹ᱾ ᱟᱵᱟᱨ ᱱᱚᱰᱮ ᱨᱚᱦᱚᱥᱭᱚ ᱜᱮᱢ ᱵᱩᱡᱷᱟᱹᱣ ᱜᱚᱫᱟ᱾ ᱢᱟᱜᱽ, ᱟᱹᱥᱟᱹᱲᱤᱭᱟᱹ, ᱱᱚᱜᱼᱚ ᱱᱟ ᱠᱚᱫᱚ ᱟᱵᱟᱨ ᱵᱟᱝᱞᱟ ᱛᱟᱹᱨᱤᱠᱷ ᱵᱚᱱ ᱯᱟᱸᱡᱟᱭᱮᱫᱟ᱾ ᱵᱟᱝᱞᱟ ᱛᱟᱹᱨᱤᱠᱷ ᱵᱚᱱ ᱯᱟᱸᱡᱟᱭᱮᱫᱟ᱾ ᱡᱟᱦᱟᱸ ᱫᱚ ᱟᱵᱚ ᱫᱚ ᱵᱟᱝᱞᱟ ᱛᱟᱹᱨᱤᱠᱷ ᱯᱟᱸᱡᱟ ᱜᱮ ᱫᱚᱨᱠᱟᱨ ᱵᱟᱝ ᱛᱟᱵᱚᱱ᱾ ᱛᱟᱦᱞᱮ ᱱᱚᱰᱮ ᱰᱚᱞ ᱨᱮᱱᱟᱜ ᱠᱟᱛᱷᱟ ᱞᱟᱝ ᱛᱷᱩᱛᱤ ᱠᱟᱱᱟ ᱟᱨ ᱵᱟᱦᱟ ᱨᱮᱱᱟᱜ ᱠᱟᱛᱷᱟ ᱞᱟᱝ ᱛᱷᱩᱛᱤ ᱠᱟᱱᱟ᱾ ᱦᱳᱭ᱾ ᱟᱫᱚ ᱰᱚᱞ ᱫᱚ ᱪᱮᱫ ᱠᱟᱱᱟ? ᱰᱚᱞ ᱫᱚ ᱟᱵᱚᱣᱟᱜ ᱢᱟ ᱪᱮᱫ ᱦᱚᱸ ᱵᱟᱹᱱᱩᱜᱼᱟ᱾ ᱰᱚᱞ ᱫᱚ ᱦᱩᱭᱩᱜ ᱠᱟᱱᱟ ᱵᱟᱦᱟ ᱵᱚᱸᱜᱟ ᱠᱩᱱᱟᱹᱢᱤ᱾ ᱵᱟᱦᱟ ᱵᱚᱸᱜᱟ ᱠᱩᱱᱟᱹᱢᱤ ᱠᱟᱱᱟ᱾ ᱮᱴᱟᱜ ᱡᱟᱹᱛᱤ ᱨᱮᱱ ᱦᱚᱲ ᱠᱚ ᱫᱳᱞ ᱩᱛᱥᱚᱵ ᱠᱚ ᱢᱟᱱᱟᱣᱟ᱾ ᱦᱮᱸ᱾ ᱚᱱᱟᱛᱮ ᱚᱱᱟ ᱫᱳᱞ ᱠᱷᱚᱱ ᱰᱚᱞ ᱠᱟᱛᱷᱟ ᱦᱮᱡ ᱟᱠᱟᱱᱟ᱾ ᱟᱪᱪᱷᱟ᱾ ᱛᱟᱦᱞᱮ ᱫᱳᱞ ᱨᱮᱫᱚ ᱪᱮᱫ ᱠᱚ ᱪᱤᱠᱟᱹᱭᱟ? ᱩᱱᱠᱩ ᱮᱴᱟᱜ ᱡᱟᱹᱛᱤ ᱨᱮᱱ, ᱮᱴᱟᱜ ᱫᱷᱚᱨᱚᱢ ᱨᱮᱱ ᱵᱚᱸᱜᱟ ᱵᱩᱨᱩ ᱟᱠᱚ ᱦᱳᱞᱤ ᱠᱚ ᱮᱱᱮᱡᱼᱟ᱾ ᱟᱪᱪᱷᱟ᱾ ᱟᱫᱚ ᱚᱠᱟ ᱞᱮᱠᱟ ᱨᱮᱪᱚ, ᱚᱠᱟ ᱛᱚᱛᱛᱚ ᱛᱮᱪᱚ ᱟᱵᱚᱨᱮᱱ ᱦᱟᱯᱲᱟᱢ ᱠᱚ ᱢᱤᱫᱴᱟᱝ ᱠᱚ ᱥᱮᱬᱟ ᱟᱠᱟᱫᱟ, ᱵᱩᱡᱽ ᱟᱠᱟᱫᱟ ᱡᱮ ᱵᱚᱸᱜᱟ ᱯᱳᱭᱞᱳ ᱠᱚ ᱵᱟᱠᱚ ᱫᱚᱞ ᱞᱮᱱᱠᱷᱟᱱ, ᱵᱚᱸᱜᱟ ᱵᱟᱠᱚ ᱵᱟᱦᱟ ᱞᱮᱱᱠᱷᱟᱱ ᱟᱵᱚ ᱵᱚᱱ ᱵᱟᱦᱟᱜᱼᱟ ᱪᱤᱠᱟᱹᱛᱮ? ᱦᱳᱭ᱾ ᱟᱫᱚ ᱚᱱᱟ ᱡᱩᱫᱤ ᱥᱟᱹᱨᱤ ᱠᱟᱛᱷᱟ ᱠᱟᱱ ᱠᱷᱟᱱ, ᱟᱵᱚ ᱧᱮᱞ ᱢᱟ ᱚᱠᱚᱭ ᱵᱚᱸᱜᱟ ᱠᱚ ᱵᱟᱦᱟᱜ ᱠᱟᱱᱟ? ᱫᱳᱞ ᱨᱮᱢᱟ ᱥᱨᱤ ᱠᱨᱤᱥᱱᱚ ᱠᱟᱛᱷᱟ ᱜᱮ ᱢᱮᱱᱟᱜᱼᱟ᱾ ᱦᱳᱭ᱾ ᱢᱟᱨᱟᱝ ᱵᱩᱨᱩ ᱡᱟᱦᱮᱨ ᱨᱮᱱᱟᱜ ᱠᱟᱛᱷᱟ ᱢᱟ ᱵᱟᱹᱱᱩᱜᱼᱟ᱾ ᱵᱟᱹᱱᱩᱜᱼᱟ, ᱦᱮᱸ᱾ ᱛᱟᱦᱞᱮ ᱟᱵᱚ ᱫᱚ ᱥᱨᱤ ᱠᱨᱤᱥᱱᱚ ᱟᱵᱚᱭᱤᱡ ᱵᱚᱸᱜᱟ ᱠᱟᱱᱟᱭ ᱠᱤ? ᱵᱟᱝ ᱠᱟᱱᱟᱭ᱾ ᱩᱱᱤᱭᱟᱜ ᱠᱟᱛᱷᱟ ᱵᱚᱱ ᱛᱩᱞᱟᱹ ᱡᱚᱠᱷᱟᱭᱟ ᱪᱮᱫᱟᱜ? ᱩᱱᱤ ᱵᱚᱱ ᱠᱟᱛᱷᱟ ᱵᱚᱱ ᱟᱸᱡᱚᱢᱟ ᱪᱮᱫᱟᱜ? ᱚᱱᱟᱛᱮ ᱟᱵᱚ ᱫᱚ ᱚᱱᱟ ᱰᱚᱞ ᱟᱨ ᱥᱨᱤ ᱠᱨᱤᱥᱱᱚ ᱟᱨ ᱦᱳᱞᱤ ᱥᱟᱞᱟᱜ ᱫᱚ ᱠᱳᱱᱳ ᱥᱚᱢᱯᱚᱨᱠᱚ ᱜᱮ ᱵᱟᱹᱱᱩᱜ ᱛᱟᱵᱚᱱᱟ᱾ ᱟᱪᱪᱷᱟ᱾ ᱟᱵᱚ ᱫᱚ ᱵᱟᱦᱟ ᱵᱚᱸᱜᱟ ᱨᱮᱵᱚᱱ ᱵᱟᱦᱟᱜᱼᱟ᱾ ᱛᱟᱦᱞᱮ ᱵᱟᱦᱟ ᱵᱚᱸᱜᱟ ᱨᱮᱫᱚ ᱛᱤᱥ ᱵᱚᱱ ᱵᱟᱦᱟᱜᱼᱟ? ᱢᱩᱞᱩᱜ ᱠᱷᱚᱱ ᱠᱩᱱᱟᱹᱢᱤ ᱫᱷᱟᱹᱨᱤᱡ᱾ ᱢᱩᱞᱩᱜ ᱠᱷᱚᱱ ᱠᱩᱱᱟᱹᱢᱤ ᱫᱷᱟᱹᱨᱤᱡ᱾ ᱱᱚᱜᱼᱚᱭ ᱠᱚ ᱵᱟᱦᱟ᱾ ᱟᱫᱚ ᱛᱟᱦᱞᱮ ᱛᱮᱦᱮᱧ ᱪᱮᱫᱟᱜ ᱵᱚᱱ ᱞᱟᱹᱭᱫᱟ ᱡᱮ ᱰᱚᱞ ᱞᱟᱦᱟ ᱥᱮ ᱢᱩᱞᱩᱜ ᱢᱟᱲᱟᱝ ᱪᱮᱫᱟᱜ ᱵᱚᱱ ᱞᱟᱹᱭᱫᱟ? ᱱᱚᱣᱟ ᱫᱚ ᱫᱤᱥᱚᱢ ᱦᱚᱲ ᱫᱚᱠᱚ ᱜᱚᱴᱟ ᱠᱮᱫᱟ ᱮᱭ ᱠᱟᱨᱚᱱ ᱛᱮᱜᱮ ᱡᱮ ᱯᱩᱨᱱᱤᱢᱟ ᱫᱷᱟᱹᱨᱤᱡ ᱥᱮ ᱰᱚᱞ ᱫᱷᱟᱹᱨᱤᱡ ᱡᱩᱫᱤᱢ ᱚᱯᱮᱠᱠᱷᱟ ᱠᱟᱜᱼᱟ, ᱛᱟᱦᱞᱮ ᱟᱹᱰᱤ ᱫᱤᱱ ᱟᱵᱚᱣᱟᱜ ᱯᱟᱞᱚᱱ ᱦᱩᱭᱩᱜ ᱛᱟᱵᱚᱱᱟ᱾ ᱦᱳᱭ᱾ ᱢᱟᱛᱠᱚᱢ ᱯᱟᱹᱦᱤᱞ ᱫᱚ ᱫᱚᱢᱮ ᱛᱟᱦᱮᱸ ᱠᱟᱱᱟ, ᱢᱟᱛᱠᱚᱢ ᱦᱟᱞᱟᱝ ᱠᱚ ᱪᱟᱞᱟᱜᱼᱟ᱾ ᱢᱟᱛᱠᱚᱢ ᱧᱩᱨᱩᱜ ᱠᱟᱱᱟ, ᱪᱮᱯᱮᱡ ᱵᱟᱢ ᱫᱟᱲᱮᱭᱟᱜᱼᱟ᱾ ᱪᱷᱟᱴᱠᱟ ᱨᱮ ᱱᱤᱢ ᱟᱲᱟᱜ ᱥᱟᱜᱮᱱ ᱟᱠᱟᱱᱟ, ᱵᱟᱢ ᱡᱚᱢ ᱫᱟᱲᱮᱭᱟᱜᱼᱟ᱾ ᱪᱮᱫᱟᱜ? ᱟᱹᱣᱨᱤᱢ ᱵᱟᱦᱟᱜ ᱫᱚ ᱦᱟᱸᱜ᱾ ᱟᱹᱣᱨᱤᱢ ᱵᱟᱦᱟᱜᱼᱟ, ᱦᱮᱸ᱾ ᱧᱮᱞᱟᱢ ᱰᱚᱞ ᱥᱮᱴᱮᱨᱚᱜ ᱥᱮᱴᱮᱨᱚᱜ ᱛᱮᱜᱮ ᱦᱮᱸᱥᱟᱜ ᱟᱲᱟᱜ ᱠᱚ, ᱱᱤᱢ ᱟᱲᱟᱜ ᱠᱚᱫᱚ ᱯᱟᱞᱚ ᱪᱟᱵᱟᱭᱮᱱᱟ᱾ ᱱᱚᱝᱠᱟ ᱵᱤᱥᱚᱭ ᱫᱚ ᱦᱩᱭ ᱟᱠᱟᱱᱟ᱾ ᱦᱩᱭ ᱟᱠᱟᱱᱟ᱾ ᱚᱱᱮ ᱚᱱᱟᱛᱮ ᱟᱹᱰᱤ ᱫᱤᱱ ᱟᱞᱚ ᱯᱟᱞᱚᱱ ᱦᱩᱭᱩᱜ ᱛᱟᱵᱚᱱ ᱢᱟ᱾ ᱚᱱᱟᱛᱮ ᱮᱛᱚᱦᱚᱵ ᱨᱮᱜᱮ ᱢᱩᱞᱩᱜ 5 ᱢᱟᱦᱟ ᱨᱮᱜᱮ ᱟᱵᱚ ᱫᱚ ᱰᱚᱞ ᱵᱟᱦᱟ ᱵᱚᱱ ᱵᱚᱸᱜᱟᱜ ᱠᱟᱱᱟ᱾ ᱟᱪᱪᱷᱟ᱾ ᱚᱱᱟ ᱫᱚ 1977 ᱥᱟᱞ ᱨᱮᱱᱟᱜ ᱨᱮᱡᱩᱞᱩᱥᱚᱱ ᱮ ᱞᱟᱹᱭ ᱦᱚᱪᱚᱭᱮᱫᱟ᱾ ᱟᱪᱪᱷᱟ᱾ ᱟᱫᱚ ᱱᱤᱛ ᱦᱚᱸ ᱢᱤᱢᱤᱫᱴᱟᱝ ᱮᱞᱟᱠᱟ ᱨᱮᱠᱚ ᱵᱟᱛᱟᱣ ᱟᱠᱟᱫ ᱛᱮ ᱢᱩᱞᱩᱜ 5 ᱢᱟᱦᱟ ᱨᱮᱠᱚ ᱵᱟᱦᱟᱜ ᱠᱟᱱᱟ᱾ ᱟᱨ ᱢᱤᱢᱤᱫᱴᱟᱝ ᱮᱞᱟᱠᱟ ᱨᱮᱫᱚ ᱠᱚ ᱞᱟᱹᱭᱟ, ᱦᱟᱯᱮᱭᱟ ᱰᱚᱞ ᱵᱟᱝ ᱯᱟᱨᱚᱢ ᱞᱮᱱᱠᱷᱟᱱ ᱪᱤᱠᱟᱹᱛᱮᱢ ᱵᱟᱦᱟᱜᱼᱟ? ᱚᱸᱰᱮ ᱫᱚ ᱟᱵᱚ ᱫᱚ ᱠᱮᱪᱟᱜ ᱪᱟᱸᱫᱳ᱾ ᱡᱟᱦᱟᱸ ᱫᱚ ᱚᱠᱟ ᱨᱮᱦᱚᱸ ᱠᱮᱪᱟᱜ ᱪᱟᱸᱫᱳ ᱨᱮ ᱵᱟᱵᱚᱱ ᱵᱚᱸᱜᱟᱜᱼᱟ᱾ ᱢᱮᱱᱠᱷᱟᱱ ᱩᱱ ᱢᱟᱨᱟᱝ ᱢᱤᱫᱴᱟᱝ ᱵᱟᱦᱟ ᱵᱚᱸᱜᱟ ᱡᱚᱛᱚ ᱠᱷᱚᱱ ᱢᱟᱨᱟᱝ ᱯᱚᱨᱚᱵᱽ ᱵᱚᱱ ᱞᱟᱹᱭᱫᱟ, ᱟᱨ ᱚᱱᱟᱜᱮ ᱟᱵᱚ ᱫᱚ ᱠᱮᱪᱟᱜ ᱪᱟᱸᱫᱳ ᱨᱮ, ᱡᱟᱦᱟᱸ ᱚᱥᱟᱹᱜᱩᱱ ᱫᱤᱱ ᱠᱟᱱᱟ, ᱡᱟᱦᱟᱸ ᱠᱨᱤᱥᱱᱚ ᱯᱚᱠᱠᱷᱚ ᱨᱮᱵᱚᱱ ᱵᱚᱸᱜᱟᱜ ᱥᱟᱱᱟᱭᱮᱫ ᱵᱚᱱᱟ ᱟᱨ ᱵᱚᱱ ᱵᱚᱸᱜᱟᱜ ᱠᱟᱱᱟ᱾ ᱟᱫᱚ ᱚᱱᱟᱛᱮ ᱱᱤᱛᱚᱜ ᱡᱩᱠᱛᱤ ᱴᱷᱤᱠᱟ ᱥᱮ ᱵᱟᱝ ᱴᱷᱤᱠᱟ, ᱵᱤᱪᱟᱹᱨ ᱟᱪᱟᱨ ᱫᱚᱨᱠᱟᱨ ᱠᱟᱱᱟ ᱡᱮ ᱟᱵᱚ ᱫᱚ ᱥᱟᱹᱨᱤ ᱜᱮ ᱠᱤ ᱢᱩᱞᱩᱜ ᱪᱟᱸᱫᱳ ᱵᱚᱸᱜᱟ ᱵᱩᱨᱩ ᱦᱚᱲ ᱠᱟᱱᱟ ᱵᱚᱱ? ᱥᱟᱹᱨᱤ ᱜᱮ ᱢᱩᱞᱩᱜ ᱪᱟᱸᱫᱳ ᱵᱟᱯᱞᱟ ᱦᱚᱲ ᱠᱟᱱᱟ ᱵᱚᱱ? ᱥᱟᱹᱨᱤ ᱜᱮ ᱠᱤ ᱢᱩᱞᱩᱜ ᱪᱟᱸᱫᱳ ᱥᱟᱹᱜᱩᱱ ᱢᱟᱦᱟ ᱠᱟᱱᱟ? ᱢᱤᱫ ᱥᱮᱫ ᱫᱚ ᱪᱟᱸᱫᱳᱭ ᱦᱟᱨᱟᱜ ᱠᱟᱱᱟ, ᱢᱤᱫ ᱥᱮᱫ ᱫᱚ ᱪᱟᱸᱫᱳᱭ ᱜᱩᱡᱩᱜ ᱠᱟᱱᱟ, ᱚᱠᱟᱴᱟᱜ ᱥᱟᱹᱜᱩᱱ ᱦᱩᱭ ᱫᱟᱲᱮᱭᱟᱜᱼᱟ? ᱚᱴᱳᱢᱮᱴᱤᱠ ᱵᱩᱡᱷᱟᱹᱣ ᱞᱮᱠᱷᱟᱱ ᱦᱟᱨᱟᱜ ᱪᱟᱸᱫᱳ ᱜᱮ ᱥᱟᱹᱜᱩᱱ ᱦᱩᱭ ᱫᱟᱲᱮᱭᱟᱜᱼᱟ᱾ ᱚᱱᱟ ᱛᱮᱜᱮ ᱥᱩᱠᱞᱚ ᱯᱚᱠᱠᱷᱚ ᱨᱮ ᱵᱚᱸᱜᱟ ᱩᱪᱤᱛ ᱠᱟᱱᱟ᱾ ᱟᱨ ᱢᱩᱞᱩᱜ 5 ᱢᱟᱦᱟ ᱨᱮ ᱵᱚᱸᱜᱟ ᱠᱷᱟᱱ ᱩᱥᱟᱹᱨᱟ ᱛᱮ ᱵᱚᱸᱜᱟᱭᱮᱱᱟ ᱟᱨ ᱢᱤᱫ ᱛᱮ ᱵᱚᱸᱜᱟᱭᱮᱱᱟ, ᱟᱫᱚ ᱟᱢ ᱡᱚᱢ ᱧᱩᱢ ᱧᱟᱢ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱱᱚᱣᱟ ᱨᱮ ᱧᱮᱞᱚᱜ ᱠᱟᱱᱟ, ᱚᱠᱟ ᱚᱠᱟ ᱥᱮᱨᱢᱟ ᱪᱚ ᱵᱟᱦᱟ ᱠᱚ ᱵᱟᱝ ᱧᱟᱢᱚᱜ ᱜᱮᱭᱟ ᱵᱟᱝᱢᱟ᱾ ᱟᱫᱚ ᱮᱱᱦᱚᱸ ᱛᱚᱞᱟᱥ ᱠᱟᱛᱮ ᱧᱮᱞ ᱦᱩᱭ ᱠᱟᱱᱟ, ᱟᱹᱰᱤ ᱦᱚᱲ, ᱟᱹᱰᱤ ᱡᱟᱭᱜᱟ ᱫᱚ ᱵᱟᱝ, ᱵᱮᱥᱤ ᱫᱚᱠᱚ ᱵᱚᱸᱜᱟᱜ ᱠᱟᱱ ᱜᱮᱭᱟ᱾ ᱩᱱᱠᱩ ᱫᱚᱠᱚ ᱧᱟᱢ ᱮᱫᱟ, ᱟᱨ ᱟᱵᱚ ᱫᱚ ᱵᱟᱵᱚᱱ ᱧᱟᱢᱟ, ᱪᱮᱫᱟᱜ? ᱟᱫᱚ ᱚᱱᱟ ᱞᱮᱠᱟᱛᱮ ᱟᱵᱚᱣᱟᱜ ᱡᱟᱦᱟᱸ ᱫᱤᱥᱚᱢ ᱡᱟᱠᱟᱛ ᱡᱩᱢᱤᱫᱚᱜ ᱫᱚᱨᱠᱟᱨ, ᱚᱱᱟ ᱫᱚ ᱚᱱᱟ ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱜᱚᱴᱟ ᱟᱠᱟᱫᱟ, ᱚᱱᱟ ᱢᱟᱱᱟᱣ ᱵᱟᱛᱟᱣ ᱫᱚᱨᱠᱟᱨ ᱠᱟᱱᱟ᱾ ᱚᱱᱟ ᱞᱮᱠᱟᱛᱮ ᱚᱱᱟ ᱢᱩᱞᱩᱜ 5 ᱢᱟᱦᱟ ᱜᱮ ᱢᱟᱱᱟᱣ ᱵᱟᱛᱟᱣ ᱫᱚᱨᱠᱟᱨ ᱠᱟᱱᱟ᱾ ᱤᱱᱟᱹᱠᱷᱟᱱ ᱩᱱᱠᱩ ᱱᱟᱭᱠᱮ ᱠᱚ ᱮᱴᱟᱜ ᱟᱛᱳ ᱦᱤᱡᱩᱜ ᱥᱮᱱᱚᱜ ᱨᱮ ᱦᱚᱨᱚᱵᱚᱨᱚ ᱵᱟᱝ ᱦᱩᱭᱩᱜ ᱛᱟᱠᱚᱣᱟ᱾ ᱦᱳᱭ᱾ ᱟᱨ ᱥᱟᱜᱮᱱ ᱥᱟᱠᱟᱢ ᱜᱮ ᱟᱵᱚ ᱡᱚᱢ ᱠᱚᱵᱚᱱ ᱧᱟᱢ ᱫᱟᱲᱮᱭᱟᱜᱼᱟ᱾ ᱟᱨ ᱱᱮᱢᱟᱪᱟᱨ ᱨᱮ ᱟᱹᱰᱤ ᱫᱤᱱ ᱯᱟᱞᱚᱱ ᱵᱟᱝ ᱦᱩᱭᱩᱜ ᱛᱟᱵᱚᱱᱟ᱾ ᱟᱨ ᱡᱩᱫᱤ ᱰᱚᱞ ᱵᱚᱱ ᱚᱯᱮᱠᱠᱷᱟ ᱠᱟᱜᱼᱟ, ᱰᱚᱞ ᱵᱚᱱ ᱯᱟᱨᱚᱢ ᱦᱚᱪᱚᱣᱟᱜᱼᱟ, ᱛᱟᱦᱚᱞᱮ ᱟᱹᱰᱤ ᱡᱟᱭᱜᱟ ᱨᱮᱠᱚ ᱵᱟᱦᱟᱭᱮᱱᱟ, ᱚᱱᱟ ᱟᱹᱛᱩ ᱨᱮᱱᱟᱜ ᱫᱟᱜ ᱧᱩ ᱵᱟᱢ ᱧᱟᱢᱟ, ᱦᱟᱱᱟ ᱟᱹᱛᱩ ᱫᱟᱜ ᱧᱩ ᱵᱟᱢ ᱧᱟᱢᱟ, ᱟᱢᱟᱜ ᱡᱷᱟᱴᱠᱟ ᱨᱮ ᱥᱮ ᱠᱩᱞᱦᱤ ᱢᱩᱪᱟᱹᱫ ᱠᱚᱨᱮ ᱦᱮᱸᱥᱟᱜ ᱟᱲᱟᱜ ᱠᱚ ᱥᱟᱜᱮᱱᱚᱜ ᱠᱟᱱᱟ ᱠᱚ, ᱡᱚᱢ ᱵᱟᱢ ᱧᱟᱢᱟ, ᱦᱟᱯᱮ ᱚᱱᱟ ᱠᱚ ᱯᱟᱞᱚ ᱪᱟᱵᱟ ᱦᱚᱪᱚ, ᱚᱱᱟ ᱫᱚ ᱦᱟᱸᱜ ᱥᱮᱥ ᱨᱮ ᱵᱟᱦᱟᱜᱼᱟ᱾ ᱵᱟᱦᱟᱜᱼᱟ᱾ ᱟᱫᱚ ᱚᱠᱟ ᱥᱚᱢᱚᱭ ᱚᱠᱟ ᱞᱮᱠᱟ ᱪᱚ, ᱚᱠᱟ ᱞᱮᱠᱟ ᱚᱵᱚᱥᱛᱟ ᱠᱟᱛᱮ ᱚᱱᱟ ᱠᱚ ᱚᱱᱠᱟ ᱦᱚᱪᱚ ᱠᱟᱫᱟ ᱠᱚ᱾ ᱱᱤᱛᱚᱜ ᱛᱚ ᱵᱤᱪᱟᱹᱨ ᱫᱟᱵᱚᱱ, ᱟᱪᱟᱨ ᱫᱟᱵᱚᱱ ᱛᱚ᱾ ᱚᱱᱟᱛᱮ ᱱᱤᱛᱚᱜ ᱫᱚ ᱚᱱᱟ ᱢᱩᱞᱩᱜ 5 ᱢᱟᱦᱟ ᱜᱮ ᱢᱟᱱᱟᱣ ᱵᱟᱛᱟᱣ ᱫᱚᱨᱠᱟᱨ ᱠᱟᱱ ᱛᱟᱵᱚᱱᱟ᱾ ᱱᱚᱜᱼᱚᱭ ᱯᱮ ᱟᱸᱡᱚᱢᱮᱫ ᱛᱟᱵᱚᱱᱟ, ᱱᱚᱣᱟ ᱵᱟᱦᱟ ᱵᱚᱸᱜᱟ ᱟᱵᱚ ᱰᱚᱞ ᱢᱟᱲᱟᱝ ᱥᱮ ᱰᱚᱞ ᱛᱟᱭᱚᱢ ᱵᱚᱸᱜᱟ ᱞᱟᱹᱠᱛᱤ ᱠᱟᱱ ᱛᱟᱵᱚᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱟᱯᱮ ᱱᱚᱣᱟ ᱩᱭᱦᱟᱹᱨ ᱵᱷᱟᱹᱵᱤᱛ ᱠᱟᱛᱮ ᱟᱯᱮᱭᱟᱜ ᱫᱟᱢᱟᱱ ᱳᱯᱤᱱᱤᱭᱚᱱ ᱠᱚᱢᱮᱱᱴ ᱛᱟᱞᱟᱛᱮ ᱠᱚᱢᱮᱱᱴ ᱛᱟᱵᱚᱱ ᱯᱮ᱾ ᱱᱤᱭᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱢᱟ ᱡᱚᱦᱟᱨ᱾ ᱦᱮᱸ, ᱢᱟ ᱡᱚᱦᱟᱨ᱾